ᱰᱟᱹᱨ ᱧᱮᱞ ᱛᱮ, ᱰᱟᱹᱨ ᱧᱮᱞ ᱛᱮ᱾ ᱥᱚᱸᱜᱮ ᱢᱮᱱᱟᱜᱼᱟ ᱥᱮ ᱱᱚᱣᱟ ᱠᱚᱫᱚ ᱦᱚᱲ ᱧᱚᱜ ᱠᱚᱣᱟᱜ ᱢᱟ ᱵᱷᱤᱛᱤᱨ ᱚᱲᱟᱜ ᱢᱟ ᱵᱟᱝ ᱪᱟᱞᱟᱜ ᱯᱚᱴᱟᱜ᱾ ᱟᱞᱮ ᱫᱚ ᱵᱟᱹᱭᱥᱟᱹᱠᱷ ᱵᱚᱸᱜᱟ ᱠᱚ ᱦᱩᱱᱟᱹᱝ ᱥᱟᱨ ᱠᱚ ᱡᱮ ᱡᱟᱦᱟᱨ ᱵᱚ ᱦᱟᱞᱟᱝᱟ᱾ ᱢᱟᱥᱮ ᱵᱟᱵᱟ ᱠᱟᱹᱴᱤᱡ ᱵᱟᱡᱟᱣ ᱠᱷᱟᱱ ᱤᱧ ᱟᱹᱜᱩᱭ ᱜᱮᱭᱟ᱾ ᱡᱮ ᱡᱟᱨ ᱥᱟᱨ ᱡᱮ ᱡᱟᱨ ᱦᱟᱞᱟᱝ ᱛᱟᱵᱚᱱ ᱯᱮ, ᱧᱮᱞ ᱪᱤᱱᱦᱟᱹᱣ ᱠᱟᱛᱮ᱾ ᱜᱤᱫᱽᱨᱟᱹ ᱠᱚ ᱡᱟᱦᱟᱸᱭ ᱥᱟᱨ ᱠᱚ ᱦᱟᱞᱟᱝ ᱧᱟᱢ ᱞᱮᱠᱷᱟᱱ ᱫᱚ ᱵᱩᱡᱷᱟᱹᱣ ᱛᱟᱢ ᱵᱟᱝᱟ, ᱟᱯᱮ ᱢᱟᱲᱟᱝ ᱡᱮ ᱡᱟᱨ ᱦᱟᱞᱟᱝ ᱯᱮᱥᱮ᱾ ᱯᱷᱟᱨᱟᱠ ᱯᱷᱟᱨᱟᱠ᱾ ᱡᱚᱛᱚ ᱜᱮ ᱯᱷᱟᱨᱟᱠ ᱠᱟᱱᱟ᱾ ᱯᱷᱳᱱ ᱱᱚᱢᱵᱚᱨ ᱵᱟᱲᱟᱭ ᱢᱮ᱾ ᱵᱟᱝ ᱛᱚ? ᱦᱟᱱᱟ ᱛᱚᱨᱟ᱾ ᱢᱟᱱᱮ ᱦᱟᱱᱛᱮ ᱠᱚᱨᱮ ᱚᱠᱟ ᱠᱚᱨᱮ ᱧᱩᱨ ᱞᱮᱱ ᱛᱟᱯᱮᱭᱟ ᱟᱫᱷᱚᱢ ᱠᱚ? ᱟᱨ ᱢᱤᱫᱴᱮᱡ ᱠᱚ ᱵᱟᱞᱟ ᱠᱚ ᱤᱫᱤᱭᱟ᱾ ᱦᱳᱭ, ᱦᱳᱭ᱾ ᱤᱧᱟᱹᱜ ᱟᱹᱰᱤ ᱩᱛᱟᱹᱨ ᱥᱟᱨ ᱛᱤᱧ ᱫᱚ᱾ ᱤᱧᱟᱹᱜ 15ᱴᱤ ᱟᱨ ᱢᱤᱫᱴᱤᱡ ᱚᱠᱟᱭᱮᱱᱟ? ᱤᱧᱟᱹᱜ 22ᱴᱤ ᱥᱟᱨ ᱫᱚ᱾ 13 14ᱴᱤ ᱜᱤᱧ ᱧᱟᱢ ᱟᱠᱟᱫᱼᱟ᱾ ᱛᱚᱵᱮ ᱫᱚ᱾ ᱥᱟᱨ ᱠᱚᱯᱮ ᱧᱟᱢ ᱪᱟᱵᱟ ᱠᱮᱫ ᱛᱟᱵᱚᱱᱟ? ᱦᱟᱯᱮ, ᱦᱟᱯᱮ, ᱱᱚᱰᱮ ᱪᱮᱫ ᱠᱚ ᱠᱟᱹᱢᱤᱭᱟ, ᱩᱱᱤ ᱵᱚᱱ ᱧᱮᱞ ᱞᱮᱜᱮ ᱢᱟᱲᱟᱝ᱾ ᱚᱠᱟᱭᱮᱱᱟ ᱛᱟᱨ? ᱚᱸᱰᱮ ᱜᱤᱫᱽᱨᱟᱹ ᱛᱤᱱᱟᱹᱜ ᱠᱚ ᱥᱟᱵ ᱠᱟᱱ ᱫᱚ? ᱦᱟᱱᱮ ᱵᱟᱨ ᱥᱮ ᱯᱮᱭᱟ᱾ ᱚᱱᱟ ᱫᱚ ᱵᱟᱝ ᱠᱟᱱᱟ, ᱤᱧᱟᱹᱜ ᱫᱚ ᱡᱚᱛᱚ ᱱᱟᱣᱟᱱᱟᱜ᱾ ᱟᱯᱮ ᱚᱱᱛᱮ ᱢᱟᱭᱟ ᱯᱮ ᱥᱮ? ᱱᱚᱣᱟ ᱢᱟ ᱦᱟᱸᱜ ᱚᱱᱛᱮ ᱫᱟᱜ ᱠᱟᱱ ᱛᱟᱵᱚᱱᱟ ᱵᱟᱝ? ᱦᱳᱭ᱾ ᱭᱟ, ᱚᱠᱚᱭ ᱜᱚᱲᱟ? ᱵᱟᱝᱟ, ᱤᱧ ᱪᱷᱳᱴᱟᱧ ᱜᱚᱲᱟᱭᱟ᱾ ᱦᱚᱸ, ᱠᱟᱱᱫᱟ ᱜᱚᱲᱟ᱾ ᱟᱢ ᱫᱚ ᱛᱩᱢᱫᱟᱜ ᱜᱚᱲᱟ ᱢᱮ᱾ ᱡᱚᱜᱟ, ᱡᱚᱜᱟ᱾ ᱢᱮᱛᱟ ᱠᱟᱱᱟ ᱥᱮ, ᱚᱱᱟ ᱜᱚᱜ᱾ ᱟᱨ ᱠᱚ ᱤᱭᱟᱹ ᱥᱟᱵ ᱠᱚ ᱡᱟᱦᱟᱸᱭ ᱢᱟ᱾ ᱟᱫᱚ ᱵᱟᱨᱭᱟ ᱜᱮ ᱥᱟᱵ ᱦᱩᱭᱩᱜᱼᱟ᱾ ᱵᱟᱨᱭᱟ ᱜᱮ, ᱵᱟᱨᱭᱟ᱾ ᱵᱷᱟᱭ᱾ ᱱᱩᱭ ᱵᱟᱹᱵᱩᱣᱟᱜ, ᱱᱩᱭ ᱵᱟᱹᱵᱩᱣᱟᱜ, ᱱᱩᱭ᱾ ᱦᱳᱭ, ᱱᱩᱭ ᱵᱟᱹᱵᱩᱣᱟᱜ᱾ ᱭᱟ, ᱱᱮᱰᱮ ᱫᱚ, ᱱᱮᱰᱮ ᱠᱟᱹᱴᱤᱡ ᱠᱚ ᱜᱷᱚᱬᱟ ᱧᱚᱜᱤᱧ ᱯᱮ, ᱟᱫᱚ ᱟᱞᱚᱯᱮ ᱜᱷᱚᱬᱟᱧᱟ᱾ ᱱᱮ, ᱟᱸᱡᱚᱢ ᱢᱮ᱾ ᱱᱮᱰᱮ ᱫᱚ ᱜᱷᱚᱬᱟ ᱧᱚᱜᱤᱧ ᱯᱮ᱾ ᱚᱠᱚᱭ ᱜᱷᱚᱬᱟᱭ? ᱟᱢ ᱜᱮ? ᱢᱩᱨᱜᱟᱹ ᱫᱟᱨᱮ ᱨᱮ ᱡᱟᱯᱟᱜ ᱞᱮᱱ ᱫᱚ᱾ ᱢᱩᱨᱜᱟᱹ ᱫᱟᱨᱮ ᱨᱮ᱾ ᱦᱳᱭ, ᱤᱱᱟᱹ ᱠᱷᱟᱹᱞᱤ ᱢᱤᱫ ᱫᱷᱟᱣ ᱜᱟᱱ᱾ ᱵᱟᱝ, ᱚᱱᱟ ᱢᱟ ᱤᱭᱟᱹ ᱫᱚ᱾ ᱚᱸᱰᱮ ᱦᱟᱹᱵᱤᱡ ᱫᱚ ᱵᱟᱝ, ᱱᱮᱸᱰᱮ ᱜᱮ ᱟᱢ ᱫᱚ᱾ ᱤᱱᱟᱹ ᱯᱮ ᱡᱟᱸᱜᱟ ᱜᱟᱱ ᱞᱟᱲᱟᱣ ᱢᱮᱥᱮ᱾ ᱟᱫᱚ ᱤᱧ ᱫᱚ ᱚᱠᱚᱭ ᱱᱟᱦᱟᱜ ᱜᱷᱚᱬᱟᱜᱼᱟ, ᱤᱧ ᱫᱚ ᱩᱱᱤᱧ ᱪᱟᱞᱟᱭᱟ᱾ ᱦᱳᱭ, ᱵᱟᱝᱟ, ᱤᱧ ᱢᱟᱲᱟᱝ ᱪᱟᱞᱟᱣᱤᱧ ᱢᱮ, ᱛᱟᱨᱯᱚᱨᱮ ᱟᱫᱚ, ᱦᱮᱸ? ᱢᱟ ᱟᱡ ᱪᱟᱞᱟᱣ ᱦᱚᱸ᱾ ᱦᱳᱭ᱾ ᱭᱟ, ᱵᱟᱨ ᱡᱟᱸᱜᱟ ᱜᱟᱱ? ᱦᱳᱭ᱾ ᱪᱟᱞᱟᱜ ᱠᱟᱱᱟ ᱥᱮ? ᱵᱟᱝ? ᱱᱚᱣᱟ ᱫᱚ ᱚᱱᱛᱮ ᱨᱮᱵᱚᱱ ᱦᱚᱨᱚᱜᱟ᱾ ᱱᱚᱣᱟ ᱤᱭᱟᱹ ᱫᱚ᱾ ᱭᱟ, ᱢᱟ, ᱥᱟᱵ ᱢᱮ, ᱥᱟᱵ ᱢᱮ, ᱥᱟᱵ ᱢᱮ᱾ ᱦᱟᱹᱱᱤᱭᱟᱜ ᱥᱟᱵᱮ ᱢᱮ, ᱦᱟᱹᱱᱤ ᱨᱟᱠᱟᱵᱤᱡ᱾ ᱵᱷᱮᱡᱟ ᱠᱚᱢᱮ᱾ ᱦᱤᱡᱩᱜ ᱢᱮ᱾ ᱚᱠᱚᱭ? ᱱᱩᱭ ᱭᱟ ᱜᱚᱜᱮ ᱢᱮ᱾ ᱭᱟ, ᱟᱯᱟ ᱦᱚᱲ ᱵᱟᱭ ᱜᱚᱜ ᱠᱟᱱᱟ᱾ ᱪᱮᱫ ᱦᱚᱸ ᱵᱟᱝ, ᱛᱟᱦᱮᱸ ᱠᱟᱱᱟ 10 ᱴᱟᱠᱟ᱾ ᱜᱚᱜ ᱢᱮ᱾